ᱵᱮᱴᱟ, ᱟᱭᱳ ᱵᱟᱵᱟ ᱞᱮᱠᱟ ᱵᱚᱸᱜᱟ ᱵᱟᱹᱱᱩᱜ ᱠᱚᱣᱟ᱾ ᱡᱚᱦᱟᱨ ᱜᱮ ᱥᱟᱱᱟᱢ ᱠᱚᱜᱮ᱾ ᱟᱹᱞᱤᱧ ᱠᱚᱝᱥᱚᱫᱮᱵ ᱢᱟᱱᱰᱤ᱾ ᱯᱳᱭᱞᱳ ᱫᱷᱟᱣ ᱟᱯᱮ ᱥᱟᱢᱟᱝ ᱨᱮᱞᱤᱧ ᱦᱮᱡ ᱥᱮᱴᱮᱨ ᱟᱠᱟᱱᱟ, ᱡᱟᱦᱟᱸ ᱱᱟᱣᱟ ᱥᱮᱨᱮᱧ ᱟᱹᱜᱩ ᱠᱟᱛᱮ᱾ ᱥᱮᱨᱮᱧ ᱨᱮᱱᱟᱜ ᱨᱚᱲ ᱫᱚ, ᱮ ᱵᱮᱴᱟ, ᱟᱭᱳ ᱵᱟᱵᱟ ᱞᱮᱠᱟ ᱵᱚᱸᱜᱟ ᱵᱟᱹᱱᱩᱜ ᱠᱚ᱾ ᱟᱨ ᱱᱚᱣᱟ ᱥᱮᱨᱮᱧ ᱨᱮᱠᱚ ᱢᱤᱭᱩᱡᱤᱠ ᱠᱟᱜᱼᱟ ᱞᱤᱴᱟᱹ ᱢᱤᱭᱩᱡᱤᱠᱟᱞ ᱜᱨᱩᱯ᱾ ᱵᱚᱸᱜᱟ ᱵᱚᱸᱜᱟ ᱢᱟᱨᱟᱝ ᱵᱚᱸᱜᱟ ᱡᱟᱦᱮᱨ ᱵᱚᱸᱜᱟ ᱢᱮᱱᱟᱜ ᱠᱚ᱾ ᱵᱚᱸᱜᱟ ᱵᱚᱸᱜᱟ ᱢᱟᱨᱟᱝ ᱵᱚᱸᱜᱟ ᱡᱟᱦᱮᱨ ᱵᱚᱸᱜᱟ ᱢᱮᱱᱟᱜ ᱠᱚ᱾ ᱮ ᱵᱮᱴᱟ, ᱟᱭᱳ ᱵᱟᱵᱟ ᱵᱚᱸᱜᱟ ᱞᱮᱠᱟ ᱵᱚᱸᱜᱟ ᱵᱟᱹᱱᱩᱜ ᱠᱚ᱾ ᱮ ᱵᱤᱴᱤ, ᱟᱭᱳ ᱵᱟᱵᱟ ᱵᱚᱸᱜᱟ ᱞᱮᱠᱟ ᱵᱚᱸᱜᱟ ᱵᱟᱹᱱᱩᱜ ᱠᱚ᱾ ᱵᱚᱸᱜᱟ ᱵᱚᱸᱜᱟ ᱢᱟᱨᱟᱝ ᱵᱚᱸᱜᱟ ᱡᱟᱦᱮᱨ ᱵᱚᱸᱜᱟ ᱢᱮᱱᱟᱜ ᱠᱚ᱾ ᱵᱚᱸᱜᱟ ᱵᱚᱸᱜᱟ ᱢᱟᱨᱟᱝ ᱵᱚᱸᱜᱟ ᱡᱟᱦᱮᱨ ᱵᱚᱸᱜᱟ ᱢᱮᱱᱟᱜ ᱠᱚ᱾ ᱮ ᱵᱮᱴᱟ, ᱟᱭᱳ ᱵᱟᱵᱟ ᱵᱚᱸᱜᱟ ᱞᱮᱠᱟ ᱵᱚᱸᱜᱟ ᱵᱟᱹᱱᱩᱜ ᱠᱚ᱾ ᱮ ᱵᱤᱴᱤ, ᱟᱭᱳ ᱵᱟᱵᱟ ᱵᱚᱸᱜᱟ ᱞᱮᱠᱟ ᱵᱚᱸᱜᱟ ᱵᱟᱹᱱᱩᱜ ᱠᱚ᱾ ᱮ ᱵᱮᱴᱟ, ᱟᱭᱳ ᱵᱟᱵᱟ ᱵᱚᱸᱜᱟ ᱞᱮᱠᱟ ᱵᱚᱸᱜᱟ ᱵᱟᱹᱱᱩᱜ ᱠᱚ᱾ ᱟᱨ ᱚᱱᱟ ᱥᱟᱶᱛᱮ ᱢᱤᱭᱩᱡᱤᱠ ᱰᱟᱭᱨᱮᱠᱴᱚᱨ ᱥᱚᱝᱠᱚᱨ ᱫᱟ, ᱟᱨ ᱥᱮᱨᱮᱧ ᱨᱮᱠᱚᱨᱰ ᱟᱠᱟᱱᱟ ᱱᱚᱣᱟ ᱫᱚ ᱞᱤᱴᱟᱹ ᱚᱰᱤᱭᱳ ᱠᱷᱚᱱ ᱜᱮ᱾ ᱟᱨ ᱢᱟ ᱮᱱᱠᱷᱟᱱ ᱟᱸᱡᱚᱢ ᱛᱟᱵᱚᱱ ᱯᱮ, ᱟᱹᱞᱤᱧ ᱫᱚ ᱟᱹᱰᱤ ᱵᱮᱥ ᱞᱤᱧ ᱟᱹᱭᱠᱟᱹᱣ ᱠᱟᱜᱼᱟ, ᱟᱯᱮ ᱦᱚᱸ ᱟᱹᱰᱤ ᱵᱮᱥ ᱟᱹᱭᱠᱟᱹᱣ ᱛᱟᱵᱚᱱ ᱯᱮ, ᱟᱸᱡᱚᱢ ᱛᱟᱵᱚᱱ ᱯᱮ, ᱟᱨ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱞᱟᱭᱤᱠ ᱛᱟᱵᱚᱱ ᱯᱮ᱾